ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱥᱟᱱᱛᱟᱲᱟᱜ ᱵᱟᱯᱞᱟ ᱤᱫᱤ ᱠᱟᱛᱮ ᱠᱟᱛᱷᱟ ᱠᱚ᱾ ᱟᱨ ᱵᱷᱤᱰᱤᱭᱳ ᱡᱩᱫᱤ ᱵᱚᱱ ᱠᱩᱥᱤᱭᱟᱜᱼᱟ, ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱢᱤᱫ ᱠᱚᱲᱟ ᱢᱤᱫ ᱠᱩᱲᱤ ᱚᱱᱮ ᱛᱤᱨᱤ ᱯᱩᱨᱩᱥ ᱞᱮᱠᱟᱛᱮ ᱠᱚ ᱡᱚᱲᱟ ᱢᱤᱫ ᱞᱮᱠᱤᱱ ᱠᱷᱟᱱ, ᱚᱱᱟ ᱫᱚ ᱵᱟᱯᱞᱟ ᱠᱚ ᱢᱮᱛᱟᱜ ᱠᱟᱱᱟ᱾ ᱥᱟᱱᱛᱟᱲ ᱦᱚᱲ ᱠᱚᱣᱟᱜ ᱵᱟᱯᱞᱟ ᱫᱚ ᱯᱟᱹᱦᱤᱞ ᱧᱚᱜ ᱨᱮᱫᱚ ᱯᱩᱱ ᱟᱱᱟᱜ ᱦᱟᱹᱴᱤᱧ ᱛᱮ ᱦᱟᱹᱴᱤᱧ ᱛᱟᱦᱮᱸ ᱠᱟᱱᱟ᱾ ᱚᱱᱟ ᱠᱚᱫᱚ ᱦᱩᱭᱩᱜ ᱠᱟᱱᱟ ᱫᱩᱣᱟᱹᱨ ᱵᱟᱯᱞᱟ, ᱴᱩᱝᱠᱤ ᱫᱤᱯᱤᱞ, ᱚᱨ ᱤᱛᱩᱫ ᱟᱨ ᱠᱚᱸᱰᱮᱞ ᱧᱟᱯᱟᱢ᱾ ᱛᱟᱭᱚᱢ ᱛᱟᱭᱚᱢ ᱛᱮ ᱩᱱᱠᱩ ᱫᱚ ᱟᱨᱦᱚᱸ ᱯᱮ ᱞᱮᱠᱟᱱᱟᱜ ᱦᱟᱹᱴᱤᱧ ᱠᱚ ᱥᱟᱨᱥᱟᱣ ᱠᱮᱫᱼᱟ᱾ ᱚᱱᱟ ᱠᱚᱫᱚ ᱦᱩᱭᱩᱜ ᱠᱟᱱᱟ ᱜᱷᱟᱹᱨᱫᱤ ᱡᱟᱶᱟᱭ ᱵᱟᱯᱞᱟ, ᱥᱟᱸᱜᱷᱟ ᱵᱟᱯᱞᱟ ᱟᱨ ᱠᱤᱨᱤᱧ ᱡᱟᱶᱟᱭ ᱵᱟᱯᱞᱟ᱾ ᱚᱱᱟ ᱞᱮᱠᱟᱛᱮ ᱞᱟᱹᱭ ᱜᱟᱱᱚᱜᱼᱟ, ᱥᱟᱱᱛᱟᱲ ᱦᱚᱲ ᱠᱚᱣᱟᱜ ᱵᱟᱯᱞᱟ ᱫᱚ ᱮᱭᱟᱭ ᱦᱟᱹᱴᱤᱧ ᱛᱮ ᱦᱟᱹᱴᱤᱧ ᱟᱠᱟᱱᱟ᱾ ᱚᱨ ᱤᱛᱩᱫ ᱦᱟᱹᱴᱤᱧᱟᱜ ᱠᱟᱹᱢᱤ ᱫᱚ ᱯᱟᱹᱦᱤᱞ ᱧᱚᱜ ᱨᱮᱫᱚ ᱡᱳᱨ ᱛᱮᱠᱚ ᱠᱟᱹᱢᱤᱭᱮᱫ ᱛᱟᱦᱮᱸᱫ᱾ ᱚᱠᱚᱭ ᱜᱮᱠᱚ ᱠᱩᱥᱤᱭᱟᱠᱚᱣᱟ, ᱩᱱᱠᱩ ᱫᱚ ᱡᱳᱨ ᱠᱟᱛᱮ ᱠᱚ ᱤᱛᱩᱫ ᱟᱠᱚ ᱛᱮ ᱟᱨ ᱠᱚ ᱚᱨ ᱟᱹᱜᱩ ᱠᱚ ᱛᱟᱦᱮᱸᱫ᱾ ᱛᱟᱭᱚᱢ ᱛᱟᱭᱚᱢ ᱛᱮ ᱚᱱᱟ ᱫᱚᱠᱚ ᱟᱹᱨᱩ ᱯᱷᱮᱨᱟᱣ ᱠᱮᱫᱼᱟ᱾ ᱚᱱᱮ ᱱᱟᱯᱟᱭ ᱚᱠᱚᱡ ᱛᱮ ᱠᱟᱹᱢᱤ ᱛᱟᱞᱟᱛᱮ ᱜᱟᱱ ᱦᱚᱪᱚ ᱨᱮᱱᱟᱜ, ᱩᱱᱫᱚ ᱤᱛᱩᱫ ᱫᱚ ᱵᱟᱝ ᱠᱟᱛᱮ ᱚᱨ ᱛᱮᱫ ᱠᱚ ᱫᱚᱦᱚ ᱠᱮᱫᱼᱟ᱾ ᱠᱩᱥᱤ ᱠᱩᱥᱟᱹᱞ ᱞᱮᱱᱠᱷᱟᱱ ᱠᱚ ᱚᱨ ᱛᱮ ᱱᱟᱯᱟᱭ ᱚᱠᱚᱡ ᱛᱮ ᱟᱹᱜᱩ ᱨᱮᱱᱟᱜ ᱥᱟᱶᱛᱟ ᱨᱮ ᱢᱤᱫᱴᱟᱝ ᱱᱤᱭᱚᱢ ᱠᱚ ᱛᱚᱞ ᱠᱮᱫᱼᱟ᱾ ᱱᱤᱛᱚᱜ ᱫᱚᱵᱚᱱ ᱟᱸᱡᱚᱢᱟ ᱵᱟᱯᱞᱟ ᱡᱚᱲᱟᱣ ᱠᱟᱹᱢᱤ ᱦᱚᱨᱟ ᱠᱚ᱾ ᱠᱚᱸᱰᱮᱞ ᱧᱟᱯᱟᱢ ᱟᱨ ᱠᱤᱨᱤᱧ ᱡᱟᱶᱟᱭ ᱵᱟᱯᱞᱟ ᱵᱮᱜᱚᱨ ᱮᱴᱟᱜᱟᱜ ᱟᱨᱦᱚᱸ ᱢᱚᱬᱮ ᱞᱮᱠᱟᱱᱟᱜ ᱵᱟᱯᱞᱟ ᱡᱚᱲᱟᱣ ᱞᱟᱹᱜᱤᱫ ᱛᱮᱫᱚ ᱞᱟᱦᱟ ᱫᱚ ᱠᱩᱲᱤ ᱜᱤᱫᱽᱨᱟᱹ ᱠᱚ ᱪᱤᱭᱟᱹ ᱧᱟᱢ ᱠᱚᱣᱟ᱾ ᱚᱱᱟ ᱛᱟᱭᱚᱢ ᱠᱟᱛᱷᱟ ᱤᱫᱤ ᱟᱹᱜᱩ ᱞᱟᱹᱜᱤᱫ ᱥᱮ ᱠᱟᱛᱷᱟ ᱵᱷᱤᱲᱟᱹᱣ ᱞᱟᱹᱜᱤᱫ ᱛᱮ ᱢᱤᱫᱴᱟᱝ ᱦᱚᱲ ᱠᱚ ᱥᱟᱵᱮᱭᱟ᱾ ᱩᱱᱤ ᱫᱚᱠᱚ ᱢᱮᱛᱟᱭ ᱠᱟᱱᱟ ᱨᱟᱭᱵᱟᱨᱤᱡ᱾ ᱩᱱᱤ ᱜᱮ ᱵᱟᱱᱟᱨ ᱯᱟᱦᱴᱟ ᱨᱮᱱᱟᱜ ᱠᱟᱛᱷᱟ ᱠᱚᱭ ᱤᱫᱤ ᱟᱹᱜᱩᱭᱟ᱾ ᱚᱲᱟᱜ ᱡᱚᱲᱟᱣ ᱨᱮᱫᱚ ᱞᱟᱦᱟ ᱫᱚ ᱠᱚᱲᱟ ᱯᱟᱦᱴᱟ ᱨᱮᱱ ᱜᱮ ᱯᱟᱹᱣᱲᱤ ᱫᱚᱠᱚ ᱜᱤᱰᱤᱭᱟ᱾ ᱚᱱᱟ ᱛᱟᱭᱚᱢ ᱠᱩᱲᱤ ᱚᱲᱟᱜ ᱨᱮᱱ ᱦᱚᱲ ᱠᱚ ᱡᱟᱶᱟᱭ ᱧᱮᱧᱮᱞ ᱠᱚ ᱪᱟᱞᱟᱜᱼᱟ᱾ ᱵᱟᱹᱦᱩ ᱡᱟᱶᱟᱭ ᱧᱮᱧᱮᱞ ᱫᱚ ᱡᱚᱲ ᱡᱚᱲ ᱠᱚ ᱪᱟᱞᱟᱜᱼᱟ᱾ ᱡᱟᱶᱟᱭ ᱚᱲᱟᱜ ᱨᱮ ᱛᱤᱱ ᱡᱚᱲ ᱠᱚ ᱪᱟᱞᱟᱜᱼᱟ, ᱵᱟᱹᱦᱩ ᱚᱲᱟᱜ ᱨᱮᱱ ᱫᱚ ᱚᱱᱟ ᱠᱷᱚᱱᱟᱜ ᱢᱤᱫ ᱵᱟᱨ ᱡᱚᱲ ᱡᱟᱹᱥᱛᱤ ᱠᱚ ᱪᱟᱞᱟᱜᱼᱟ᱾ ᱚᱱᱟ ᱜᱮ ᱱᱤᱭᱚᱢ ᱫᱚ ᱠᱟᱱᱟ᱾ ᱚᱠᱟ ᱪᱟᱸᱫᱚ ᱧᱮᱞ ᱧᱮᱯᱮᱞ ᱠᱚ ᱮᱛᱚᱦᱚᱵᱟ, ᱚᱱᱟ ᱪᱟᱸᱫᱚ ᱵᱷᱤᱛᱨᱤ ᱨᱮᱜᱮ ᱚᱱᱟ ᱠᱟᱹᱢᱤ ᱫᱚᱠᱚ ᱯᱩᱨᱟᱹᱣᱟ᱾ ᱧᱮᱞ ᱧᱮᱯᱮᱞ ᱥᱟᱨ ᱥᱟᱹᱜᱩᱱ ᱞᱟᱹᱜᱤᱫ ᱛᱮ ᱪᱟᱸᱫᱚ ᱫᱚ ᱵᱟᱝ ᱠᱚ ᱵᱟᱨ ᱦᱟᱹᱴᱤᱧ ᱦᱚᱪᱚᱣᱟᱜᱼᱟ᱾ ᱯᱟᱹᱛᱭᱟᱹᱣ ᱢᱮᱱᱟᱜᱼᱟ, ᱚᱱᱟ ᱛᱮᱫᱚ ᱥᱟᱹᱜᱩᱱ ᱦᱚᱸ ᱵᱟᱹᱲᱤᱡ ᱫᱟᱲᱮᱭᱟᱜᱼᱟ᱾ ᱱᱤᱛᱚᱜ ᱫᱚᱵᱚᱱ ᱟᱸᱡᱚᱢᱟ ᱫᱩᱣᱟᱹᱨ ᱵᱟᱯᱞᱟ ᱥᱟᱨ ᱥᱟᱹᱜᱩᱱ ᱠᱟᱹᱢᱤ ᱦᱚᱨᱟ᱾ ᱱᱮᱰᱟ ᱜᱚᱴᱟ ᱟᱠᱟᱱ ᱫᱤᱱ ᱜᱚᱱ ᱦᱤᱞᱳᱜ ᱠᱚᱲᱟ ᱥᱮ ᱠᱩᱲᱤ ᱨᱮᱱ ᱟᱭᱳ ᱵᱟᱵᱟ ᱟᱨ ᱵᱟᱝ ᱜᱟᱹᱞᱤᱢ ᱠᱚ ᱥᱟᱹᱜᱩᱱ ᱧᱮᱞ ᱞᱟᱹᱜᱤᱫ ᱛᱮ ᱫᱷᱚᱨᱚᱢ ᱫᱤᱥᱟᱹ ᱠᱟᱛᱮ ᱢᱤᱫ ᱞᱚᱴᱟ ᱫᱟᱜ ᱵᱷᱤᱛᱟᱹᱨ ᱚᱲᱟᱜ ᱨᱮ ᱚᱠᱟᱨᱮ ᱥᱚᱨᱟᱵᱚᱨᱟ ᱚᱱᱠᱟ ᱵᱟᱹᱱᱩᱜ ᱟᱠᱟᱫᱟ, ᱚᱸᱰᱮ ᱠᱚ ᱫᱚᱦᱚ ᱦᱚᱴᱚ ᱠᱟᱜᱼᱟ᱾ ᱞᱚᱴᱟ ᱫᱟᱜ ᱨᱮ ᱵᱟᱨᱭᱟ ᱰᱚᱜᱚᱨ ᱵᱟᱦᱟ ᱠᱚ ᱪᱟᱰᱚ ᱦᱚᱴᱚ ᱠᱟᱜᱼᱟ᱾ ᱩᱰᱩᱠ ᱚᱠᱛᱚ ᱚᱲᱟᱜ ᱨᱮᱱ ᱵᱚᱸᱜᱟ ᱵᱩᱨᱩ ᱠᱚᱠᱚ ᱧᱩᱢ ᱦᱚᱴᱚ ᱠᱟᱠᱚᱣᱟ᱾ ᱥᱟᱹᱜᱩᱱ ᱠᱟᱹᱢᱤ ᱨᱮ ᱟᱞᱚ ᱵᱟᱲᱮ ᱚᱥᱟᱹᱜᱩᱱᱚᱜ ᱢᱟ, ᱚᱱᱟ ᱠᱚᱠᱚ ᱚᱬᱦᱮ ᱦᱚᱴᱚ ᱠᱟᱜᱼᱟ᱾ ᱚᱠᱚᱭ ᱠᱚᱫᱚ ᱫᱷᱚᱨᱚᱢ ᱧᱩᱛᱩᱢ ᱛᱮ ᱯᱮᱨᱮᱡ ᱞᱚᱴᱟ ᱫᱟᱜ ᱫᱚᱲᱚᱢ ᱠᱟᱛᱮ ᱚᱱᱟ ᱯᱷᱮᱰ ᱨᱮ ᱱᱟᱥᱮᱱᱟᱜ ᱥᱟᱦᱟ ᱥᱟᱦᱟ ᱵᱟᱨ ᱴᱷᱮᱱ ᱦᱚᱲ ᱠᱚᱠᱚ ᱪᱩᱨᱩᱡ ᱦᱚᱴᱚ ᱠᱟᱜᱼᱟ᱾ ᱚᱫᱽᱜᱮᱞ ᱦᱚᱴᱚ ᱠᱟᱜ, ᱚᱱᱟ ᱠᱚᱫᱚ ᱡᱟᱦᱟᱱᱟᱜ ᱛᱟᱱᱟᱜ ᱛᱮ ᱦᱟᱹᱨᱩᱵ ᱮᱥᱮᱫ ᱦᱚᱴᱚ ᱠᱟᱜ ᱦᱚᱸ ᱜᱟᱱᱚᱜ ᱜᱮᱭᱟ᱾ ᱟᱫᱚ ᱩᱱᱠᱤᱱ ᱟᱭᱳ ᱵᱟᱵᱟ ᱥᱮ ᱜᱟᱹᱞᱤᱢ ᱠᱤᱱ ᱮᱱᱮ ᱦᱤᱞᱳᱜ ᱫᱚ ᱟᱹᱰᱤ ᱧᱩᱛ ᱧᱩᱛ ᱛᱮ ᱟᱛᱳ ᱨᱮᱱ ᱡᱟᱦᱟᱸᱭ ᱦᱚᱲᱟᱜ ᱢᱮᱫ ᱠᱚᱨᱮ ᱟᱞᱚ ᱠᱤᱱ ᱯᱟᱲᱟᱜ ᱢᱟ, ᱚᱱᱠᱟ ᱞᱮᱠᱟ ᱠᱟᱛᱮ ᱟᱛᱳ ᱨᱮᱱᱟᱜ ᱥᱤᱢᱟᱹ ᱠᱤᱱ ᱯᱟᱨᱚᱢ ᱪᱟᱞᱟᱜᱼᱟ᱾ ᱥᱟᱶᱛᱮᱱ ᱠᱚ ᱦᱚᱲ ᱠᱚᱫᱚ ᱵᱮᱲᱟ ᱠᱟᱛᱮ ᱠᱚ ᱩᱰᱩᱠ ᱪᱟᱞᱟᱜᱼᱟ᱾ ᱟᱫᱚ ᱚᱱᱮ ᱞᱟᱦᱟ ᱨᱮᱜᱮ ᱠᱚ ᱜᱟᱞᱢᱟᱨᱟᱣ ᱜᱚᱴᱟ ᱠᱟᱜ ᱴᱷᱟᱶ ᱨᱮ ᱮᱴᱟᱜ ᱢᱟᱹᱡᱟᱹᱨᱤ ᱧᱟᱯᱟᱢ ᱢᱤᱫ ᱠᱟᱛᱮ ᱥᱟᱱᱟᱢ ᱠᱚᱜᱮ ᱟᱫᱚ ᱚᱱᱮ ᱱᱟᱣᱟ ᱯᱮᱲᱟ ᱚᱲᱟᱜ ᱥᱮᱫ ᱠᱚ ᱢᱚᱦᱰᱟᱜᱼᱟ᱾ ᱟᱛᱳ ᱨᱮ ᱱᱟᱣᱟ ᱯᱮᱲᱟ ᱠᱚ ᱵᱚᱞᱚᱱ ᱚᱠᱛᱚ ᱫᱚ ᱡᱟᱦᱟᱱᱟᱜ ᱠᱚ ᱵᱟᱝ ᱠᱚ ᱴᱷᱟᱜ ᱴᱷᱚᱜᱟ, ᱞᱩᱜᱽᱲᱤᱡ ᱞᱟᱯᱚ ᱠᱚ ᱛᱟᱥᱮ ᱨᱮ ᱵᱟᱝ ᱠᱚ ᱫᱚᱦᱚ ᱠᱟᱜᱼᱟ, ᱪᱩᱞᱦᱟᱹ ᱨᱮ ᱥᱮᱸᱜᱮᱞ ᱵᱟᱝ ᱠᱚ ᱩᱥᱠᱩᱨᱟᱜᱼᱟ, ᱮᱠᱷᱮᱱ ᱴᱷᱤᱞᱤ ᱵᱟᱝ ᱠᱚ ᱧᱮᱞ ᱦᱚᱪᱚ ᱠᱚᱣᱟ, ᱮᱢᱟᱱ ᱮᱢᱟᱱ ᱚᱱᱠᱟᱱᱟᱜ᱾ ᱢᱤᱫ ᱠᱟᱛᱷᱟ ᱛᱮᱫᱚ ᱵᱟᱝ ᱥᱟᱹᱜᱩᱱ ᱞᱮᱠᱟᱱᱟᱜ ᱪᱮᱫ ᱦᱚᱸ ᱜᱮ ᱚᱱᱠᱟᱱ ᱚᱠᱛᱚ ᱨᱮᱫᱚ ᱩᱱᱠᱩᱣᱟᱜ ᱢᱮᱫ ᱥᱟᱢᱟᱝ ᱠᱚᱨᱮ ᱫᱚ ᱟᱞᱚ ᱟᱫᱷᱲᱟᱜ ᱢᱟ ᱵᱟᱲᱮ᱾ ᱯᱩᱱ ᱠᱟᱴᱟ ᱜᱚᱡ ᱡᱤᱭᱟᱹᱞᱤ ᱧᱮᱞ ᱫᱚ ᱵᱟᱝ ᱥᱟᱹᱜᱩᱱ ᱨᱮᱱᱟᱜ ᱪᱤᱛᱟᱹᱨ ᱠᱟᱱᱟ᱾ ᱩᱱᱠᱩ ᱜᱚᱡ ᱡᱤᱭᱟᱹᱞᱤ ᱧᱮᱞ ᱫᱚ ᱵᱟᱝ ᱥᱟᱹᱜᱩᱱ ᱨᱮᱱᱟᱜ ᱩᱱᱩᱫᱩᱜ ᱠᱟᱱᱟ᱾ ᱢᱮᱱᱠᱷᱟᱱ ᱥᱟᱹᱜᱩᱱ ᱠᱟᱹᱢᱤ ᱟᱛᱨᱤ ᱚᱠᱛᱮ ᱜᱚᱡ ᱢᱟᱹᱱᱢᱤ ᱧᱮᱞ ᱫᱚ ᱟᱹᱰᱤ ᱜᱮ ᱥᱟᱹᱜᱩᱱᱟ᱾ ᱱᱟᱣᱟ ᱯᱮᱲᱟ ᱠᱚᱫᱚ ᱟᱛᱳ ᱨᱮᱱ ᱡᱚᱜᱽ ᱢᱟᱹᱡᱷᱤ, ᱜᱚᱰᱮᱛ ᱟᱛᱮ ᱠᱚ ᱫᱟᱨᱟᱢ ᱥᱟᱢᱵᱟᱣ ᱠᱚᱣᱟ᱾ ᱯᱮᱲᱟ ᱠᱚᱠᱚ ᱵᱚᱞᱚᱭᱮᱱᱟ᱾ ᱟᱫᱚ ᱫᱩᱲᱩᱵ ᱦᱚᱪᱚ ᱠᱟᱛᱮ ᱞᱚᱴᱟ ᱫᱟᱜ ᱠᱚᱠᱚ ᱩᱰᱩᱠ ᱟᱠᱚ ᱛᱮ ᱞᱟᱦᱟ ᱫᱚ ᱟᱛᱳ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ ᱟᱨ ᱚᱲᱟᱜ ᱨᱮᱱ ᱦᱚᱲ ᱠᱚᱠᱚ ᱜᱚᱰ ᱡᱚᱦᱟᱨᱟ᱾ ᱩᱱ ᱨᱮᱜᱮ ᱠᱚᱲᱟ ᱦᱚᱯᱚᱱ ᱯᱟᱦᱴᱟ ᱨᱮᱫᱚ ᱥᱮᱸᱜᱮᱞ ᱥᱟᱠᱟᱢ ᱫᱚᱠᱛᱟ ᱠᱚᱦᱚᱸ ᱠᱚ ᱥᱩᱨ ᱟᱠᱚᱣᱟ᱾ ᱱᱟᱣᱟ ᱯᱮᱲᱟ ᱠᱚ ᱫᱩᱲᱩᱵ ᱠᱚ ᱞᱟᱹᱜᱤᱫ ᱛᱮᱫᱚ ᱱᱟᱯᱟᱭ ᱞᱮᱠᱟᱱᱟᱜ ᱯᱟᱨᱠᱚᱢ ᱠᱚᱠᱚ ᱵᱮᱞ ᱟᱠᱚᱣᱟ᱾ ᱚᱱᱟ ᱯᱟᱨᱠᱚᱢ ᱠᱚᱨᱮ ᱫᱚ ᱛᱮᱧ ᱠᱚᱨᱮ ᱦᱚᱸ ᱟᱞᱚ ᱮᱛᱚᱢ ᱥᱮ ᱮᱯᱲᱮ ᱠᱚᱜ ᱢᱟ ᱵᱟᱲᱮ᱾ ᱚᱱᱟ ᱠᱚ ᱛᱟᱭᱚᱢ ᱟᱫᱚ ᱵᱟᱹᱦᱩ ᱥᱮ ᱡᱟᱶᱟᱭ ᱠᱚ ᱩᱰᱩᱠᱮᱭᱟ᱾ ᱵᱟᱹᱦᱩ ᱡᱟᱶᱟᱭ ᱩᱰᱩᱠ ᱚᱠᱛᱚ ᱫᱚ ᱢᱤᱫᱴᱟᱝ ᱜᱚᱲᱚᱭᱤᱡ ᱮ ᱛᱟᱦᱮᱱᱟ᱾ ᱞᱚᱴᱟ ᱫᱟᱜ ᱥᱩᱨ ᱠᱟᱛᱮ ᱯᱮᱲᱟ ᱴᱷᱮᱱ ᱠᱤᱱ ᱜᱚᱸᱰ ᱯᱩᱨᱟᱹᱣ ᱞᱮᱠᱷᱟᱱ ᱜᱮ ᱟᱫᱚ ᱩᱱᱠᱤᱱ ᱫᱚ ᱚᱲᱟᱜ ᱛᱮᱠᱤᱱ ᱵᱚᱞᱚᱱᱟ᱾ ᱯᱮᱲᱟ ᱠᱚᱦᱚᱸ ᱧᱮᱞ ᱵᱟᱲᱟ ᱠᱟᱛᱮ ᱟᱫᱚ ᱵᱟᱦᱨᱮ ᱥᱮᱫ ᱨᱮ ᱩᱰᱩᱠ ᱠᱟᱛᱮ ᱟᱯᱟᱱ ᱟᱹᱯᱤᱱ ᱢᱩᱫᱽᱨᱮ ᱠᱩᱞᱤ ᱠᱩᱯᱞᱤ ᱞᱟᱹᱜᱤᱫ ᱛᱮᱠᱚ ᱡᱟᱣᱨᱟᱜᱼᱟ᱾ ᱚᱱᱟ ᱫᱚᱠᱚ ᱢᱮᱛᱟᱜ ᱠᱟᱱᱟ ᱠᱩᱢᱵᱟᱹ᱾ ᱚᱱᱟ ᱠᱩᱢᱵᱟᱹ ᱨᱮ ᱠᱩᱥᱤᱭᱮᱱᱟ ᱠᱚ ᱢᱮᱱᱛᱮ ᱜᱚᱴᱟᱭᱮᱱ ᱠᱷᱟᱱ ᱟᱫᱚ ᱫᱚᱦᱲᱟ ᱛᱮ ᱚᱲᱟᱜ ᱠᱚ ᱵᱚᱞᱚ ᱨᱩᱣᱟᱹᱲᱚᱜᱼᱟ᱾ ᱦᱟᱱᱮ ᱥᱳᱨᱟᱜ ᱠᱚ ᱛᱟᱦᱮᱸ ᱠᱚ ᱞᱚᱴᱟ ᱫᱟᱜ ᱩᱱᱫᱚ ᱟᱫᱚ ᱚᱛ ᱨᱮᱠᱚ ᱦᱤᱨᱤᱡᱟ᱾ ᱤᱱᱟᱹ ᱠᱷᱟᱱ ᱜᱮ ᱟᱫᱚ ᱩᱱᱠᱩ ᱱᱟᱣᱟ ᱯᱮᱲᱟ ᱠᱚᱫᱚ ᱡᱟᱸᱜᱟ ᱠᱚᱠᱚ ᱟᱹᱨᱩᱵ ᱠᱚᱣᱟ᱾ ᱩᱱ ᱨᱮᱫᱚ ᱞᱚᱴᱟ ᱫᱟᱜ ᱟᱱᱛᱮ ᱛᱷᱟᱹᱨᱤ ᱪᱮᱛᱟᱱ ᱨᱮ ᱡᱟᱸᱜᱟ ᱠᱚᱠᱚ ᱟᱹᱨᱩᱵ ᱯᱷᱟᱨᱪᱟ ᱠᱚᱣᱟ᱾ ᱯᱮᱲᱟ ᱠᱚᱣᱟᱜ ᱡᱟᱸᱜᱟ ᱟᱹᱨᱩᱵ ᱯᱷᱟᱨᱪᱟ ᱠᱚᱜ ᱨᱮᱱᱟᱜ ᱫᱟᱜ ᱫᱚ ᱦᱟᱸᱰᱮ ᱱᱟᱰᱮ ᱵᱟᱝ ᱠᱚ ᱟᱨᱮᱡ ᱜᱤᱰᱤ ᱠᱟᱜᱼᱟ᱾ ᱟᱹᱨᱩᱵ ᱛᱟᱭᱚᱢ ᱡᱷᱚᱛᱚᱢ ᱦᱚᱲᱟᱜ ᱡᱟᱸᱜᱟ ᱠᱚᱜᱮ ᱜᱟᱢᱪᱷᱟ ᱛᱮ ᱡᱷᱚᱛᱚ ᱯᱷᱟᱨᱪᱟ ᱠᱟᱜ ᱦᱩᱭᱩᱜᱼᱟ᱾ ᱚᱱᱟ ᱛᱟᱭᱚᱢ ᱟᱫᱚ ᱫᱟᱜ ᱠᱚ ᱧᱩ ᱦᱚᱪᱚ ᱠᱚᱣᱟ᱾ ᱱᱤᱭᱟᱹ ᱠᱷᱟᱱ ᱜᱮ ᱠᱩᱥᱤ ᱠᱩᱥᱟᱹᱞ ᱵᱟᱠᱷᱨᱟ ᱛᱮ ᱠᱟᱹᱢᱤ ᱫᱚ ᱟᱫᱚ ᱢᱩᱪᱟᱹᱫᱚᱜᱼᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱵᱟᱯᱞᱟ ᱤᱫᱤ ᱠᱟᱛᱮ ᱠᱟᱛᱷᱟ ᱫᱚᱵᱚᱱ ᱟᱸᱡᱚᱢᱟ ᱛᱟᱭᱚᱢ ᱫᱟᱨᱟᱢ ᱵᱷᱤᱰᱤᱭᱳ ᱨᱮ᱾